ᱱᱤᱛᱚᱜ ᱫᱚᱞᱮ ᱦᱮᱡ ᱟᱠᱟᱱᱟ ᱛᱟᱵᱚᱱ ᱡᱚᱱ ᱥᱮᱵᱟ ᱠᱮᱱᱫᱨᱚ, ᱥᱩᱵᱷᱚᱫᱨᱟ ᱡᱳᱡᱚᱱᱟ ᱮᱯᱞᱟᱭ ᱪᱟᱹᱞᱩ ᱟᱠᱟᱱᱟ ᱱᱚᱛᱮ ᱨᱮ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱢᱤᱫᱴᱟᱝ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱛᱩ ᱥᱮᱫ ᱠᱷᱚᱱ ᱥᱟᱹᱜᱩᱱ ᱫᱟᱨᱟᱢ ᱦᱩᱭᱩᱜ ᱠᱟᱱᱟ᱾ ᱚᱲᱟᱜ ᱞᱤᱧ ᱦᱮᱡ ᱟᱠᱟᱱᱟ ᱦᱚᱞᱟ ᱧᱤᱫᱟᱹ ᱨᱮ᱾ ᱟᱨ ᱱᱚᱛᱮ ᱫᱚ ᱛᱟᱵᱚ ᱯᱩᱨᱟᱹ ᱠᱚᱰᱨᱟᱭ ᱫᱟᱜᱮᱜᱼᱟ, ᱯᱩᱨᱟᱹ ᱡᱷᱚᱢ ᱡᱷᱚᱢ᱾ ᱟᱨ ᱱᱤᱛᱚᱝ ᱫᱚ ᱦᱮᱡ ᱟᱠᱟᱱᱟᱞᱮ ᱥᱚᱨᱜᱚᱰᱟ ᱡᱚᱱᱚ ᱥᱮᱵᱟ ᱠᱮᱱᱫᱨᱚ᱾ ᱱᱤᱛᱚᱝ ᱱᱟᱦᱟᱜ ᱞᱮ ᱚᱱᱞᱟᱭᱤᱱ ᱞᱟᱹᱜᱤᱫ᱾ ᱱᱤᱛᱚᱜ ᱥᱟᱰᱮ ᱠᱟᱱᱟ ᱥᱮᱛᱟᱜ ᱨᱮ 7 ᱵᱟᱡᱮ᱾ ᱟᱨ ᱥᱮᱛᱟᱜ ᱨᱮᱜᱮ ᱵᱮᱥ ᱱᱮᱴ ᱧᱟᱢᱮᱜᱼᱟ ᱢᱮᱱᱮᱜᱼᱟ ᱠᱚ, ᱚᱱᱟᱛᱮ ᱥᱮᱛᱟᱜ ᱨᱮᱜᱮ ᱱᱟᱦᱟᱜ ᱞᱮ ᱦᱮᱡ ᱟᱠᱟᱱᱟ᱾ ᱛᱚ ᱪᱚᱞᱚ ᱵᱚ ᱪᱟᱞᱟᱣ ᱞᱮᱱ ᱜᱮ, ᱪᱮᱫ ᱞᱮᱠᱟ ᱜᱟᱱᱚᱜ ᱠᱟᱱᱟ ᱥᱮ ᱱᱟᱦᱟᱜ ᱵᱟᱝᱟ᱾ ᱫᱮᱞᱟ ᱵᱟ᱾ ᱵᱟᱹᱵᱩ, ᱟᱢ ᱫᱚ ᱪᱮᱫ ᱡᱳᱡᱚᱱᱟ ᱵᱟ? ᱵᱤᱥᱠᱩᱴ᱾ ᱜᱤᱫᱽᱨᱟᱹ ᱡᱳᱡᱚᱱᱟ᱾ ᱵᱤᱥᱠᱩᱴ᱾ ᱵᱤᱥᱠᱩᱴ ᱡᱳᱡᱚᱱᱟ ᱵᱟᱹᱵᱩ ᱫᱚ᱾ ᱦᱟᱯᱮ ᱵᱟᱹᱵᱩ, ᱤᱭᱟᱹ ᱫᱚ ᱚᱠᱟᱨᱮᱢ ᱧᱟᱢᱟ? ᱵᱤᱥᱠᱩᱴ ᱫᱚ ᱵᱟᱝ ᱜᱮ᱾ ᱟᱨ ᱛᱮᱦᱮᱧ ᱱᱟᱦᱟᱜ ᱛᱟᱵᱚ ᱞᱟᱥᱴ, ᱢᱟᱱᱮ ᱞᱟᱥᱴ ᱢᱟᱱᱮ ᱪᱮᱫ, 15 ᱛᱟᱹᱨᱤᱠᱷ ᱵᱷᱤᱛᱨᱤ ᱨᱮ ᱡᱟᱦᱟᱸᱭ ᱠᱚ ᱚᱱᱞᱟᱭᱤᱱ ᱟᱠᱚ, ᱩᱱᱠᱩ ᱫᱚ 17 ᱛᱟᱹᱨᱤᱠᱷ ᱦᱤᱞᱳᱜ ᱱᱟᱦᱟᱜ ᱠᱚ ᱧᱟᱢᱟ᱾ ᱟᱫᱚ ᱯᱟᱪᱮᱫ ᱠᱚᱨᱮ ᱠᱟᱛᱷᱟ ᱧᱟᱢ ᱮᱢᱟᱱᱚᱜ ᱠᱷᱟᱱ, ᱚᱱᱟ ᱛᱮᱞᱮ ᱦᱚᱨᱚᱵᱚᱨᱚ ᱧᱚᱜᱚᱜ ᱠᱟᱱᱟ ᱛᱟᱵᱚ᱾ ᱯᱩᱭᱥᱟᱹ ᱴᱟᱠᱟ ᱢᱟ ᱡᱚᱛᱚ ᱦᱚᱲ ᱜᱮᱢ ᱫᱚᱨᱠᱟᱨᱚᱜᱼᱟ, ᱯᱩᱭᱥᱟᱹ ᱴᱟᱠᱟ ᱥᱮᱫ ᱢᱟ ᱡᱚᱛᱚ ᱦᱚᱲ ᱜᱮ ᱪᱟᱞᱟᱜ ᱥᱟᱱᱟᱢᱟ᱾ ᱟᱫᱚ ᱚᱱᱟᱛᱮ ᱢᱟᱜᱽᱱᱟ ᱛᱮ ᱮᱢᱚᱜ ᱠᱟᱱᱟ, ᱡᱮᱦᱮᱛᱩ ᱟᱵᱚ ᱦᱚᱸᱵᱚ ᱦᱟᱛᱟᱣ ᱠᱟᱜᱼᱟ᱾ ᱱᱤᱛᱚᱜ ᱫᱚᱞᱮ ᱦᱮᱡ ᱟᱠᱟᱱᱟ ᱛᱟᱵᱚᱱ ᱡᱚᱱ ᱥᱮᱵᱟ ᱠᱮᱱᱫᱨᱚ, ᱥᱩᱵᱷᱚᱫᱨᱟ ᱡᱳᱡᱚᱱᱟ ᱮᱯᱞᱟᱭ ᱪᱟᱹᱞᱩ ᱟᱠᱟᱱᱟ ᱱᱚᱛᱮ ᱨᱮ᱾ ᱟᱹᱰᱤ ᱠᱚᱥᱴᱚ ᱛᱮ ᱜᱟᱱ ᱟᱠᱟᱱᱟ᱾ ᱵᱟᱭ ᱜᱟᱱᱚᱜ ᱠᱟᱱᱟ ᱛᱟᱦᱮᱱ᱾ ᱡᱟᱹᱯᱩᱫ ᱛᱮ᱾ ᱡᱟᱹᱯᱩᱫ ᱛᱮ, ᱯᱩᱨᱟᱹ ᱡᱟᱹᱯᱩᱫ ᱮ ᱱᱚᱛᱮ ᱢᱟ᱾ ᱦᱮᱸ, ᱵᱚᱰᱨᱟᱜ ᱵᱚᱰᱨᱟᱜ ᱡᱟᱹᱯᱩᱫᱮᱜᱼᱟ᱾ ᱦᱮᱸ, ᱪᱮᱠᱟ? ᱯᱷᱤᱨᱤ ᱛᱮ ᱧᱟᱢᱟᱜ ᱫᱚ ᱛᱟᱵᱚ ᱡᱚᱛᱚ ᱜᱮ ᱠᱚᱥᱴᱚ ᱦᱩᱭᱩᱜᱼᱟ᱾ ᱟᱨ ᱱᱚᱣᱟ ᱦᱚᱸ ᱯᱷᱤᱨᱤ ᱛᱮ ᱡᱮᱦᱮᱛᱩ ᱵᱚ ᱧᱟᱢᱮᱜᱼᱟ ᱱᱟᱦᱟᱜ ᱢᱟᱜᱽᱱᱟ, ᱚᱱᱟᱛᱮ ᱟᱹᱰᱤ ᱜᱮ ᱠᱚᱥᱴᱚ ᱦᱩᱭᱩᱜ ᱠᱟᱱᱟ᱾ ᱟᱨ ᱱᱮᱴᱣᱟᱨᱠ ᱴᱷᱤᱠ ᱵᱟᱝᱟ, ᱚᱠᱟᱨᱮ ᱥᱟᱨᱵᱷᱟᱨ ᱰᱟᱣᱩᱱᱚᱜ ᱠᱟᱱᱟ, ᱪᱮᱫ ᱪᱤᱠᱟᱹᱜ ᱠᱟᱱᱟ, ᱛᱟᱵᱚ ᱟᱹᱰᱤ ᱠᱚᱥᱴᱚ ᱛᱮ ᱱᱟᱦᱟᱜ ᱥᱟᱠᱥᱮᱥᱚᱜ ᱠᱟᱱᱟ ᱵᱚ ᱟᱫᱷᱟ ᱫᱚ, ᱟᱫᱷᱟ ᱫᱚ ᱵᱟᱝ ᱜᱮ᱾ ᱟᱫᱚ ᱡᱚᱛᱚ ᱦᱚᱲ ᱚᱱᱟ ᱚᱯᱮᱠᱠᱷᱟ ᱨᱮᱜᱮ ᱢᱮᱱᱟᱜ ᱠᱚᱣᱟ ᱱᱟᱦᱟᱜ᱾ ᱛᱚ ᱪᱚᱞᱚ, ᱥᱮᱛᱟᱜ ᱠᱷᱚᱱ ᱱᱤᱛᱚᱜ ᱛᱟᱵᱚ ᱥᱟᱰᱮ ᱠᱟᱱᱟ ᱛᱤᱱᱟᱹᱜ ᱠᱟᱱᱟ? 8ᱴᱟ ᱠᱷᱚᱱ᱾ ᱛᱮᱦᱮᱧ ᱫᱚ ᱞᱚᱢᱵᱟ ᱫᱷᱟᱨᱮ, ᱛᱮᱦᱮᱧ ᱛᱟᱵᱚ ᱞᱟᱥᱴ ᱰᱮᱴ ᱢᱮᱱᱟᱜᱼᱟ᱾ ᱞᱟᱥᱴ ᱰᱮᱴ ᱢᱟᱱᱮ ᱪᱮᱫ, 17 ᱛᱟᱹᱨᱤᱠᱷ ᱡᱟᱦᱟᱸ ᱟᱲᱟᱜᱟᱭ ᱱᱟᱦᱟᱜ, ᱛᱮᱦᱮᱧ ᱡᱟᱦᱟᱸᱭ ᱠᱚᱠᱚ ᱚᱱᱞᱟᱭᱤᱱ ᱠᱟᱜᱼᱟ ᱩᱱᱠᱩ ᱠᱚ ᱧᱟᱢᱟ, ᱟᱨ ᱛᱮᱦᱮᱧ ᱯᱚᱨᱮ ᱫᱚ ᱚᱱᱟ ᱫᱚ ᱛᱤᱥ ᱪᱚᱝ ᱱᱟᱦᱟᱜ᱾ ᱤᱧᱟᱹᱜ ᱫᱚ ᱱᱟᱦᱟᱜ ᱛᱟᱵᱚ ᱜᱟᱱ ᱮᱱᱟ ᱱᱚᱜᱼᱚᱭ᱾ ᱟᱨ ᱱᱚᱜᱼᱚᱭ ᱱᱚᱝᱠᱟ ᱨᱤᱥᱤᱯᱴ ᱠᱚ ᱮᱢᱚᱜ ᱠᱟᱱᱟ᱾ ᱱᱚᱣᱟ ᱫᱚ ᱢᱮᱱᱮᱫᱼᱟ ᱠᱚ ᱯᱩᱭᱥᱟᱹ ᱦᱮᱡ ᱞᱮᱱᱠᱷᱟᱱ ᱫᱮᱠᱷᱟᱣ ᱯᱮ᱾ ᱟᱨ ᱯᱩᱭᱥᱟᱹ ᱦᱮᱡ ᱞᱮᱱᱠᱷᱟᱱ ᱦᱟᱸᱜ ᱫᱮᱠᱷᱟᱣ ᱯᱮ᱾ ᱦᱮᱸ ᱪᱮ ᱵᱟᱝ? ᱚᱠᱚᱭ ᱮᱢᱚᱜᱼᱟᱭ ᱱᱚᱣᱟ ᱯᱩᱭᱥᱟᱹ? ᱥᱩᱵᱷᱚᱫᱨᱟ ᱯᱩᱭᱥᱟᱹ ᱚᱠᱚᱭ ᱮᱢᱚᱜᱼᱟᱭ ᱵᱟ? ᱢᱳᱦᱚᱱ ᱢᱟᱹᱡᱷᱤ ᱢᱮᱱᱟ᱾ ᱢᱳᱦᱚᱱ ᱢᱟᱹᱡᱷᱤ ᱥᱚᱨᱠᱟᱨ, ᱢᱳᱫᱤ ᱥᱚᱨᱠᱟᱨ᱾ ᱵᱟᱭ ᱜᱟᱱᱚᱜ ᱠᱟᱱ ᱛᱮ ᱛᱟᱵᱚ ᱠᱟᱹᱡ ᱞᱮ ᱟᱹᱨᱩᱵ ᱧᱚᱜᱮᱜᱼᱟ᱾ ᱟᱹᱨᱩᱵ ᱟᱛᱮᱱ, ᱡᱚᱫ ᱥᱟᱯᱷᱟ ᱟᱛᱮᱱ ᱟᱨᱦᱚᱸ ᱢᱟᱨᱟᱣ ᱦᱩᱭᱩᱜ ᱠᱟᱱᱟ᱾ ᱚᱱᱛᱮ ᱠᱷᱚᱱ ᱦᱮᱡ ᱟᱛᱮᱱ ᱫᱚ ᱛᱟᱵᱚ ᱩᱛᱩ ᱵᱟᱥᱟᱝ ᱠᱮᱜᱼᱟ ᱞᱮ, ᱩᱛᱩ ᱫᱟᱠᱟ ᱠᱚ ᱪᱚᱸᱫᱟ ᱦᱩᱭ ᱟᱛᱮᱱ ᱡᱚᱢ ᱠᱮᱜᱼᱟ ᱞᱮ᱾ ᱛᱮᱦᱮᱧ ᱫᱚ ᱩᱢᱩᱜ ᱠᱚᱫᱚ ᱪᱷᱩᱴᱤ, ᱡᱟᱹᱯᱩᱫ ᱪᱷᱩᱴᱤ᱾ ᱯᱩᱨᱟᱹ ᱦᱚᱭ ᱟᱛᱮᱱᱮ ᱫᱟᱜᱮᱜᱼᱟ ᱛᱟᱵᱚ, ᱢᱩᱥᱠᱤᱞ ᱜᱮ, ᱨᱮᱭᱟᱲ ᱜᱮ ᱵᱩᱡᱷᱟᱹᱜ ᱠᱟᱱᱟ᱾ ᱟᱨ ᱢᱟᱸᱫᱟ ᱠᱚ ᱧᱟᱢᱮᱫ ᱮᱢᱟᱱᱟ, ᱚᱱᱟᱛᱮ ᱩᱢ ᱠᱚᱫᱚ ᱵᱟᱞᱮ ᱩᱢᱩᱜ ᱠᱟᱱᱟ᱾ ᱫᱟᱠᱟ ᱠᱚ ᱡᱚᱢ ᱦᱩᱭᱱᱟ᱾ ᱨᱮ ᱪᱮᱫ ᱪᱤᱠᱟᱹᱭᱟ? ᱟᱨ ᱴᱤᱵᱷᱤ ᱪᱟᱹᱞᱩᱭᱮᱜᱼᱟᱭ᱾ ᱟᱞᱮ ᱡᱟᱹᱯᱩᱫ ᱛᱮ ᱛᱟᱵᱚ ᱚᱲᱟᱜ ᱫᱩᱣᱟᱹᱨ ᱡᱷᱚᱨᱚ ᱡᱷᱚᱡ ᱪᱟᱵᱟ ᱟᱠᱟᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ᱾ ᱟᱨ ᱱᱚᱜᱼᱚᱭ ᱱᱚᱰᱮ ᱢᱟ ᱚᱵᱚᱥᱛᱷᱟ ᱜᱮᱭᱟ, ᱱᱚᱰᱤᱭᱟᱹ ᱫᱟᱨᱮ ᱠᱷᱟᱹᱛᱤᱨ ᱛᱮ ᱡᱟᱹᱯᱩᱫ ᱫᱤᱱ ᱫᱚ ᱱᱚᱜᱼᱚᱭ ᱱᱚᱝᱠᱟ ᱵᱟᱲᱟᱭ ᱢᱮ᱾ ᱟᱭᱳᱭ ᱤᱭᱟᱹᱭᱮᱫᱼᱟᱭ ᱫᱟᱜ ᱠᱚ᱾ ᱵᱮᱪᱟᱨᱟ᱾ ᱟᱨ ᱱᱚᱰᱮ ᱫᱚ ᱪᱤᱞᱤ ᱠᱚ ᱰᱮᱨᱟ ᱟᱠᱟᱱ ᱞᱮᱠᱟ ᱧᱮᱞᱚᱜ ᱠᱟᱱᱟ᱾ ᱴᱮᱱᱴ ᱵᱟᱞᱟ ᱦᱟᱸᱜ ᱱᱚᱣᱟ ᱠᱚᱫᱚ᱾ ᱵᱟᱹᱪᱠᱟᱹᱨ ᱠᱚ ᱰᱮᱨᱟ ᱟᱠᱟᱱ ᱞᱮᱠᱟ ᱧᱮᱞᱚᱜ ᱠᱟᱱᱟ᱾ ᱠᱷᱟᱹᱞᱤ ᱡᱷᱚᱢ ᱡᱷᱚᱢ ᱢᱤᱫ ᱰᱚᱸᱰᱮᱠ ᱦᱚᱸ ᱵᱟᱭ ᱛᱷᱤᱨᱮᱜᱼᱟ ᱛᱟᱵᱚ᱾ ᱰᱟᱹᱝᱨᱤ ᱢᱮᱨᱚᱢ ᱯᱩᱨᱟᱹ ᱩᱯᱟᱹᱥ, ᱩᱯᱟᱹᱥ ᱟᱠᱟᱫ ᱠᱚᱣᱟᱭ᱾ ᱱᱤᱛᱚᱜ ᱫᱚ ᱫᱚᱠᱟᱱ ᱠᱚ ᱦᱮᱡ ᱟᱠᱟᱱᱟ᱾ ᱫᱚᱠᱟᱱ ᱨᱮᱦᱚᱸ ᱚᱱᱠᱟ ᱜᱮ ᱡᱮᱵᱮ ᱡᱮᱵᱮ ᱟᱠᱟᱱᱟ᱾ ᱦᱟᱱᱮ ᱫᱟᱜ ᱧᱮᱞ ᱫᱟᱲᱮᱭᱟᱜ ᱠᱟᱱᱟ ᱯᱮ, ᱯᱩᱨᱟᱹ ᱚᱵᱚᱥᱛᱟ ᱞᱮᱠᱟ, ᱚᱵᱚᱥᱛᱟ ᱪᱟᱵᱟ ᱟᱠᱟᱱᱟ ᱚᱲᱟᱜ ᱫᱩᱣᱟᱹᱨ ᱠᱚ ᱯᱩᱨᱟᱹ᱾ ᱟᱨ ᱮᱴᱟᱜ ᱥᱮᱫ ᱢᱟ ᱠᱚᱢ ᱜᱮ ᱫᱟᱜᱮᱜᱼᱟᱭ ᱢᱮᱱᱮ ᱠᱚ, ᱠᱤᱱᱛᱩ ᱟᱞᱮ ᱵᱩᱨᱩ ᱠᱚᱪᱟ ᱫᱚ ᱯᱩᱨᱟᱹ ᱮᱢᱟᱜᱟᱜ ᱠᱟᱱᱟᱭ᱾ ᱵᱟᱰᱨᱟᱜ ᱪᱟᱹᱞᱩ ᱠᱮᱜᱼᱟᱭ ᱴᱮᱞᱮᱱᱴ ᱜᱤᱫᱽᱨᱟᱹ ᱥᱤᱨᱤᱭᱮᱞ ᱪᱚᱨᱯᱮ, ᱚᱱᱟ ᱪᱟᱹᱞᱩ ᱠᱚᱢᱟ ᱵᱮᱥᱮᱢ ᱵᱟᱲᱟᱭᱟ᱾ ᱡᱟᱹᱥᱛᱤ ᱫᱟᱜ ᱞᱮᱠᱷᱟᱱ ᱛᱟᱵᱚ ᱱᱚᱣᱟ ᱴᱟᱭᱤᱞ ᱦᱚᱸ, ᱱᱚᱣᱟ ᱢᱟ ᱤᱭᱟᱹ ᱦᱟᱥᱟ ᱴᱟᱭᱤᱞ ᱠᱟᱱᱟ, ᱡᱟᱨᱠᱟᱜ ᱠᱟᱱᱟ ᱱᱚᱣᱟ ᱦᱚᱸ᱾ ᱯᱩᱨᱟᱹ ᱚᱫᱟ ᱪᱟᱵᱟ ᱟᱠᱟᱱᱟ ᱦᱚᱞᱟ ᱠᱷᱚᱱ, ᱦᱚᱞᱟ ᱢᱟᱦᱫᱮᱨ ᱠᱷᱚᱱᱮ ᱫᱟᱜᱮᱫ ᱫᱚ ᱵᱷᱟᱹᱭ᱾ ᱟᱨ ᱵᱟᱹᱵᱩ ᱟᱡ ᱵᱟᱵᱟ ᱫᱚ ᱪᱟᱞᱟᱣ ᱠᱟᱱᱟᱭ, ᱴᱮᱱᱴ ᱤᱫᱤ ᱠᱟᱛᱮᱫ ᱠᱚ ᱪᱟᱞᱟᱣ ᱠᱟᱱᱟ ᱯᱩᱨᱟᱹ ᱮᱢᱟᱨᱡᱮᱱᱥᱤ ᱠᱟᱹᱢᱤ ᱨᱮ᱾ ᱪᱷᱟᱹᱴᱭᱟᱹᱨ ᱚᱲᱟᱜ ᱛᱮᱦᱮᱧ ᱜᱮ ᱢᱮᱱᱟᱜᱼᱟ, ᱦᱚᱞᱟ ᱦᱩᱱᱟᱹᱝ ᱠᱚ ᱵᱮᱱᱟᱣ ᱠᱮᱜᱼᱟ, ᱦᱚᱞᱟ ᱢᱟ ᱜᱚᱴᱟ ᱥᱤᱧ ᱡᱟᱹᱯᱩᱫ, ᱚᱱᱟᱛᱮ ᱦᱚᱞᱟ ᱦᱚᱸ ᱵᱟᱠᱚ ᱵᱮᱱᱟᱣ ᱫᱟᱲᱮᱭᱟᱫᱟ᱾ ᱟᱫᱚ ᱛᱮᱦᱮᱧ ᱠᱚ ᱪᱟᱞᱟᱣ ᱠᱟᱱᱟ, ᱚᱱᱠᱟ ᱜᱮ ᱱᱟᱦᱟᱜ ᱛᱤᱨᱯᱚᱞ ᱠᱚ ᱵᱷᱟᱸᱰᱟᱱ ᱚᱲᱟᱜ ᱞᱮᱠᱟ ᱠᱚ ᱴᱟᱱᱟᱣ ᱟᱠᱚᱣᱟ ᱟᱨ ᱱᱟᱦᱟᱜ ᱠᱚ ᱦᱤᱡᱩᱜᱼᱟ᱾ ᱨᱳᱥᱳᱭ ᱥᱟᱢᱟᱱ ᱠᱚ, ᱤᱥᱤᱱ ᱵᱟᱥᱟᱝ ᱥᱟᱢᱟᱱ ᱠᱚᱠᱚ ᱤᱫᱤ ᱦᱚᱴᱚᱣᱟᱜ, ᱢᱟᱱᱮ ᱤᱫᱤᱭᱟᱫ ᱠᱚᱣᱟ ᱠᱚ, ᱜᱟᱹᱰᱤ ᱛᱮ ᱪᱟᱞᱟᱣ ᱠᱟᱱᱟ ᱠᱚ, ᱟᱹᱣᱨᱤ ᱨᱩᱣᱟᱹᱲᱟᱭ᱾ ᱟᱨ ᱛᱮᱦᱮᱧ ᱫᱚ ᱵᱟᱨᱥᱤᱧ ᱦᱩᱭᱱᱟ ᱛᱟᱵᱚ, ᱤᱧ ᱫᱚ ᱵᱟᱹᱧ ᱩᱢ ᱟᱠᱟᱱᱟ, ᱵᱟᱨᱥᱤᱧ ᱩᱛᱟᱹᱨ᱾ ᱛᱟᱵᱚ ᱛᱟᱨᱟᱥᱤᱧ ᱥᱚᱢᱚᱭ ᱠᱟᱱᱟ ᱟᱨ ᱫᱟᱜ ᱜᱮ ᱵᱟᱭ ᱪᱟᱵᱟᱭᱮᱫ ᱛᱟᱵᱚ, ᱢᱩᱥᱠᱤᱞ ᱪᱟᱵᱟᱭᱮᱱᱟᱞᱮ᱾ ᱠᱷᱟᱹᱞᱤ ᱪᱟᱨᱟ ᱡᱩᱨᱩ ᱜᱮ ᱵᱩᱡᱷᱟᱹᱣ ᱥᱟᱭᱚᱜ ᱠᱟᱱᱟ᱾ ᱟᱨ ᱱᱤᱛᱚᱜ ᱡᱟᱹᱯᱩᱫᱮᱫ ᱨᱮᱦᱚᱸᱭ ᱛᱟᱵᱚ ᱫᱟᱠᱟ ᱢᱟ ᱨᱮᱸᱜᱮᱡ ᱠᱟᱱ ᱜᱮᱭᱟ᱾ ᱟᱨ ᱟᱹᱭᱩᱵ ᱵᱮᱲᱟ ᱫᱟᱠᱟ ᱡᱚᱢ ᱵᱟᱠᱷᱨᱟ ᱱᱟᱦᱟᱜ ᱪᱚᱸᱫᱟ ᱦᱩᱭ ᱟᱠᱟᱱᱟ ᱫᱟᱠᱟ᱾ ᱟᱨ ᱪᱩᱞᱦᱟᱹ ᱠᱚᱨᱮ ᱫᱚ ᱵᱟᱭ ᱜᱟᱱᱚᱜ ᱠᱟᱱᱟ, ᱥᱟᱦᱟᱱ ᱠᱚᱦᱚᱸ ᱯᱩᱨᱟᱹ ᱚᱫᱟ ᱜᱮᱭᱟ ᱥᱮ ᱚᱢ ᱚᱢ ᱛᱮ ᱵᱟᱨᱚ ᱵᱟᱡᱟᱣ ᱠᱟᱱᱟ᱾ ᱚᱱᱟᱛᱮ ᱱᱤᱛᱚᱝ ᱫᱚ ᱜᱮᱥ ᱨᱮᱜᱮᱧ ᱪᱚᱸᱫᱟ ᱟᱠᱟᱫᱼᱟ ᱛᱟᱵᱚ᱾ ᱟᱹᱭᱩᱵ ᱵᱮᱲᱟ ᱫᱚ ᱢᱤᱫ ᱫᱷᱟᱣ ᱜᱮᱵᱚ ᱡᱚᱢ ᱫᱚ, ᱠᱚᱢ ᱫᱷᱟᱨᱟ ᱵᱚ ᱡᱚᱢ ᱫᱚ, ᱚᱱᱟᱛᱮ ᱜᱮᱥ ᱨᱮᱜᱮ ᱪᱚᱸᱫᱟ ᱦᱩᱭ ᱟᱠᱟᱱᱟ᱾ ᱱᱚᱣᱟ ᱫᱟᱠᱟ ᱱᱟᱦᱟᱜ ᱞᱮ ᱡᱚᱢᱟ, ᱟᱴ ᱡᱚᱱ ᱜᱟᱱ ᱱᱟᱦᱟᱜ ᱞᱮ ᱡᱚᱢᱟ᱾ ᱟᱨ ᱚᱱᱛᱮ ᱨᱮ ᱪᱩᱞᱦᱟᱹ ᱢᱮᱱᱟᱜ ᱜᱮᱫᱚ, ᱟᱫᱚ ᱥᱟᱦᱟᱱ ᱠᱚ ᱯᱩᱨᱟᱹ ᱚᱫᱟ ᱟᱠᱟᱱᱟ᱾ ᱟᱨ ᱛᱮᱦᱮᱧ ᱫᱚ ᱵᱚᱥ ᱵᱟᱭ ᱦᱮᱡ ᱞᱮᱱᱟ ᱡᱟᱹᱯᱩᱫ ᱛᱮ, ᱚᱱᱟᱛᱮ ᱵᱟᱦᱟ ᱢᱟᱞᱟ ᱠᱚᱦᱚᱸ ᱟᱠᱟ ᱨᱮᱜᱮ ᱢᱮᱱᱟᱜᱼᱟ ᱛᱮᱦᱮᱧ ᱫᱚ ᱯᱩᱨᱟᱹ᱾ ᱟᱨ ᱥᱮᱨᱢᱟ ᱯᱮ ᱧᱮᱞ ᱫᱟᱲᱮᱭᱟᱜ ᱠᱟᱱᱟ, ᱱᱟᱥᱮᱱᱟᱜ ᱦᱚᱸ ᱵᱟᱭ ᱯᱷᱟᱸᱠᱟᱜᱼᱟ, ᱯᱩᱨᱟᱹ ᱴᱟᱭ ᱴᱟᱭ ᱨᱤᱢᱤᱞ ᱛᱮ ᱮᱥᱮᱫ ᱪᱟᱵᱟ ᱟᱠᱟᱫᱼᱟᱭ᱾ ᱟᱨ ᱱᱚᱰᱮ ᱫᱚ ᱠᱷᱟᱹᱞᱤ ᱡᱩᱨᱩᱜ ᱞᱟᱹᱜᱤᱫ ᱡᱩᱞ ᱦᱩᱭ ᱞᱮᱱᱟ ᱠᱟᱹᱡ ᱠᱚᱢ ᱫᱷᱟᱨᱟ᱾ ᱨᱮᱭᱟᱲ ᱠᱟᱱᱟ ᱛᱟᱵᱚ ᱡᱟᱸᱜᱟ ᱞᱟᱛᱟᱨ ᱠᱚ ᱥᱚᱠᱛᱚ, ᱚᱱᱟᱛᱮ ᱱᱚᱝᱠᱟ ᱡᱩᱨᱩᱜ ᱵᱟᱠᱷᱨᱟ ᱜᱮ ᱱᱚᱰᱮ ᱫᱚ ᱡᱩᱞ ᱦᱩᱭ ᱞᱮᱱᱟ᱾ ᱟᱨ ᱦᱟᱹᱠᱩᱢ ᱚᱠᱟ ᱠᱮᱫ ᱠᱚᱣᱟ ᱦᱟᱹᱠᱩ? ᱟᱨ ᱱᱩᱠᱩ ᱛᱟᱵᱚ ᱦᱟᱹᱠᱩ ᱞᱮ ᱟᱹᱜᱩ ᱟᱠᱟᱫ ᱠᱚᱣᱟ᱾ ᱱᱩᱠᱩ ᱛᱟᱵᱚ ᱦᱟᱹᱠᱩ, ᱯᱩᱴᱷᱤ ᱦᱟᱹᱠᱩ, ᱜᱮᱸᱫᱽᱨᱟᱝ ᱦᱟᱹᱠᱩ, ᱡᱟᱹᱯᱩᱫ ᱦᱟᱹᱠᱩ᱾ ᱡᱟᱹᱯᱩᱫ ᱛᱮ ᱥᱚᱠᱛᱚ ᱠᱚ ᱯᱟᱲᱟᱜ ᱠᱟᱱᱟ᱾ ᱢᱚᱥᱟᱨᱤ ᱠᱚ ᱚᱰᱟᱣ ᱠᱟᱜᱼᱟ᱾ ᱤᱨᱤᱞᱤᱧ ᱠᱚᱲᱟ ᱪᱷᱩᱴᱟᱹᱣ ᱟᱠᱟᱱᱟᱭ ᱛᱟᱞᱮ᱾ ᱩᱱᱤ ᱥᱚᱠᱛᱚᱭ ᱟᱹᱜᱩᱭᱮᱫ ᱠᱚᱣᱟ᱾ ᱮᱱᱟᱝ ᱦᱚᱸ ᱢᱤᱫ ᱫᱷᱟᱣ ᱫᱚᱭ ᱟᱹᱜᱩ ᱞᱮᱫ ᱠᱚᱣᱟ᱾ ᱩᱱᱠᱩ ᱫᱚᱞᱮ ᱡᱚᱢ ᱪᱟᱵᱟ ᱠᱮᱫ ᱠᱚᱣᱟ᱾ ᱟᱨ ᱱᱩᱠᱩ ᱫᱚ ᱱᱤᱭᱟᱹ ᱫᱷᱟᱣ ᱟᱹᱜᱩ ᱟᱠᱟᱫ ᱠᱚᱣᱟᱭ᱾ ᱢᱟᱱᱮ ᱱᱤᱛᱚᱜ ᱵᱮᱲᱟᱭ ᱟᱹᱜᱩ ᱟᱠᱟᱫ ᱠᱚᱣᱟ᱾ ᱟᱨᱦᱚᱸ ᱪᱟᱞᱟᱣ ᱟᱠᱟᱱᱟᱭ ᱟᱹᱜᱩ ᱠᱚᱴᱟ᱾ ᱟᱨ ᱱᱩᱠᱩ ᱠᱟᱹᱡ ᱵᱚ ᱥᱟᱥᱟᱝ ᱨᱮ ᱤᱭᱟᱹ ᱧᱚᱜ ᱠᱟᱠᱚᱣᱟ ᱵᱚ᱾ ᱯᱩᱨᱟᱹ ᱟᱭᱴᱮᱢ ᱠᱚ ᱵᱩᱡᱷᱟᱹᱜ ᱠᱟᱱᱟ ᱛᱟᱵᱚ᱾ ᱱᱟᱣᱟ ᱦᱟᱹᱠᱩ ᱠᱟᱱᱟ ᱠᱚ ᱥᱮ, ᱟᱨ ᱡᱟᱹᱥᱛᱤ ᱡᱚᱢ ᱞᱮᱠᱷᱟᱱ ᱛᱟᱵᱚ ᱠᱷᱟᱨᱟᱯᱟ ᱱᱟᱣᱟ ᱦᱟᱹᱠᱩ ᱫᱚ᱾ ᱠᱩᱠᱟᱨ 50 ᱴᱟᱠᱟ ᱜᱟᱱ ᱪᱮ 100 ᱴᱟᱠᱟ ᱜᱟᱱ ᱨᱮᱱ ᱠᱚ ᱦᱩᱭᱩᱜᱼᱟ ᱢᱟᱨᱠᱮᱴ ᱠᱚᱨᱮ ᱫᱚ᱾ ᱩᱱᱠᱩ ᱯᱩᱴᱷᱤ ᱢᱮᱱᱟᱜ ᱠᱚᱣᱟ ᱟᱨ ᱜᱮᱸᱫᱽᱨᱟᱝ᱾ ᱜᱤᱫᱽᱨᱟᱹ ᱟᱭᱳ ᱦᱚᱲ ᱞᱟᱹᱜᱤᱫ ᱫᱚ ᱛᱟᱵᱚ ᱟᱹᱰᱤ ᱪᱮᱦᱨᱟ ᱱᱩᱠᱩ ᱫᱚ᱾ ᱯᱩᱴᱷᱤ ᱫᱚ ᱞᱟᱫ ᱟᱛᱮᱱ ᱫᱚ ᱵᱟᱝ, ᱨᱟᱯᱟᱜ ᱟᱛᱮᱱ ᱡᱚᱢ ᱞᱮᱠᱷᱟᱱ ᱵᱮᱥ᱾ ᱥᱟᱯᱷᱟ ᱜᱮᱠᱚ ᱧᱮᱞᱚᱜ ᱠᱟᱱᱟ᱾ ᱟᱹᱨᱩᱵ ᱟᱠᱟᱫ ᱠᱚᱣᱟ ᱠᱤᱱ ᱪᱮ ᱪᱮᱫ? ᱦᱮᱸ᱾ ᱦᱮᱸ ᱵᱟ, ᱱᱩᱠᱩ ᱧᱮᱞ ᱠᱚᱢᱮ ᱦᱟᱹᱠᱩ, ᱱᱩᱭ ᱵᱟ ᱤᱭᱟᱹ, ᱪᱤᱞᱤ ᱠᱟᱱᱟᱭ ᱱᱩᱭ ᱫᱚ? ᱠᱟᱹᱣ ᱦᱟᱹᱠᱩ, ᱠᱟᱹᱣ᱾ ᱠᱟᱹᱣ ᱦᱟᱹᱠᱩ, ᱱᱩᱠᱩ ᱦᱟᱹᱠᱩ ᱧᱮᱞ ᱠᱚᱢ, ᱵᱟᱵᱟ ᱨᱮ ᱢᱟᱪᱷᱞᱤ᱾ ᱪᱮᱞᱮ ᱵᱟ, ᱧᱮᱞ ᱠᱚᱢᱮ ᱥᱮ᱾ ᱟᱞᱚᱢ ᱥᱟᱵ ᱠᱚᱣᱟ᱾ ᱱᱤᱛᱚᱜ ᱠᱚ᱾ ᱪᱟᱞᱟᱜ ᱠᱟᱱ ᱠᱚ ᱪᱮ? ᱟᱨ ᱱᱤᱛᱚᱜ ᱛᱟᱵᱚᱱ ᱟᱹᱨᱩᱵᱮᱫ ᱠᱚᱣᱟᱭ ᱱᱟᱜ, ᱯᱩᱨᱟᱹ ᱯᱷᱨᱮᱥ ᱯᱷᱨᱮᱥ ᱯᱩᱴᱷᱤ ᱦᱟᱹᱠᱩ᱾ ᱧᱩᱨ ᱠᱚᱣᱟᱢ, ᱦᱟᱱᱠᱩ ᱧᱩᱨᱮᱫ ᱠᱚᱣᱟ᱾ ᱡᱟᱹᱯᱩᱫ ᱛᱟᱵᱚ ᱡᱟᱢᱠᱟᱣ ᱮᱱᱟ᱾ ᱡᱟᱹᱯᱩᱫ ᱡᱟᱢᱠᱟᱣ ᱨᱮ ᱦᱟᱹᱠᱩ ᱠᱚ? ᱵᱟᱝᱟ, ᱡᱟᱹᱯᱩᱫ ᱡᱟᱢᱠᱟᱣ ᱮᱱᱟ᱾ ᱦᱮᱸ᱾ ᱟᱨ ᱦᱟᱹᱠᱩ ᱫᱚᱠᱚ ᱪᱤᱠᱟᱹᱭᱮᱱᱟ ᱟᱫᱚ? ᱩᱱᱠᱩ ᱦᱚᱸ ᱡᱟᱢᱠᱟᱣ ᱛᱮᱜᱮ ᱠᱚ ᱟᱬᱜᱚᱱ ᱠᱟᱱᱟ᱾ ᱪᱮᱫ ᱨᱟᱵᱟᱝ ᱮᱫ ᱠᱚᱣᱟ ᱥᱮ ᱪᱮᱫ? ᱱᱩᱠᱩ ᱮᱠᱪᱩᱭᱮᱞᱤ ᱪᱮᱫ ᱞᱮᱠᱟ ᱨᱮᱠᱚ ᱡᱟᱹᱱᱩᱢᱚᱜ ᱠᱟᱱᱟ? ᱤᱧ ᱰᱟᱣᱩᱴ ᱜᱤᱧ ᱵᱩᱡᱷᱟᱹᱣᱟ᱾ ᱚᱱᱠᱟ ᱦᱟᱹᱠᱩ ᱴᱷᱮᱱ ᱜᱮ᱾ ᱪᱮᱫ ᱛᱮᱠᱚ ᱡᱟᱹᱱᱩᱢᱚᱜ ᱠᱟᱱᱟ? ᱦᱟᱹᱠᱩ ᱜᱮ, ᱡᱟᱦᱟᱸ ᱞᱮᱠᱟ ᱦᱚᱲ ᱚᱱᱠᱟ ᱜᱮ ᱦᱟᱹᱠᱩ᱾ ᱩᱱᱟᱹᱜ ᱥᱟᱜᱟᱞ ᱥᱟᱜᱟᱞ᱾ ᱟᱫᱚ ᱪᱮᱫ? ᱵᱤᱞᱤᱭᱟᱢ ᱧᱮᱞ ᱟᱠᱟᱫᱼᱟ ᱦᱟᱹᱠᱩ ᱵᱤᱞᱤ? ᱨᱟᱭᱨᱚᱝᱯᱩᱨ ᱨᱮᱱ ᱦᱚᱲ ᱠᱚ ᱡᱚᱢ ᱨᱮᱦᱚᱸ ᱵᱟᱠᱚ ᱪᱟᱵᱟᱜᱼᱟ᱾ ᱩᱱᱟᱹᱜ ᱰᱷᱮᱨ ᱵᱤᱞᱤ ᱞᱮᱠᱷᱟᱢ ᱫᱟᱲᱮᱭᱟᱜᱼᱟ᱾ ᱟᱨ ᱱᱤᱛᱚᱜ ᱛᱟᱵᱚᱱ ᱯᱷᱨᱟᱭ ᱪᱟᱹᱞᱩ ᱟᱠᱟᱱᱟ, ᱯᱩᱨᱟᱹ ᱥᱟᱥᱟᱝ ᱵᱩᱞᱩᱝ ᱞᱟᱜᱟᱣ ᱠᱟᱛᱮᱫ᱾ ᱛᱟᱨᱯᱚᱨᱮ ᱱᱟᱜ ᱫᱚᱦᱲᱟ ᱵᱤᱞᱟᱹᱛᱤ ᱥᱟᱞᱟᱜ ᱩᱛᱩ ᱦᱩᱭᱩᱜᱼᱟ᱾ ᱡᱟᱹᱯᱩᱫ ᱡᱟᱹᱯᱩᱫ ᱛᱟᱵᱚ ᱯᱩᱨᱟᱹ ᱢᱚᱡᱟ᱾ ᱟᱨ ᱚᱠᱚᱭ ᱥᱮᱫ ᱱᱟᱜ, ᱚᱠᱟ ᱥᱮᱫ ᱱᱟᱜ ᱡᱮ ᱛᱟᱵᱚᱱ ᱦᱟᱹᱠᱩ ᱛᱤᱱᱟᱹᱜ ᱠᱚ ᱯᱷᱨᱟᱭᱮᱫ ᱠᱚᱣᱟ ᱱᱟᱜ, ᱱᱤᱦᱟᱹᱛᱤ ᱠᱚᱢᱮᱱᱴ ᱠᱟᱛᱮᱫ ᱞᱟᱹᱭ ᱯᱮ᱾ ᱦᱮᱸ᱾ ᱦᱮᱸ ᱵᱟ, ᱪᱮᱫ? ᱪᱚᱞᱚ ᱛᱚᱵᱮ᱾ ᱟᱨ ᱱᱤᱛᱚᱝ ᱫᱚ ᱛᱟᱵᱚ ᱥᱟᱯᱲᱟᱜ ᱠᱟᱱᱟᱞᱮ ᱱᱟᱦᱟᱜ, ᱢᱤᱫ ᱥᱮᱫ ᱠᱚ ᱞᱟᱹᱭ ᱟᱠᱟᱫ ᱞᱮᱭᱟ ᱪᱷᱟᱹᱴᱭᱟᱹᱨ ᱚᱲᱟᱜ ᱠᱷᱤᱪᱲᱤ ᱩᱛᱩ, ᱟᱞᱮ ᱥᱮᱫᱟᱜ ᱠᱷᱤᱪᱲᱤ᱾ ᱟᱫᱚ ᱚᱸᱰᱮ ᱜᱮᱞᱮ ᱪᱟᱞᱟᱜ ᱠᱟᱱᱟ ᱱᱟᱦᱟᱜ, ᱡᱟᱹᱯᱩᱫ ᱡᱟᱹᱯᱩᱫ, ᱡᱟᱹᱯᱩᱫ ᱡᱟᱹᱯᱩᱫ ᱛᱟᱵᱚ ᱪᱮᱫ ᱮᱢ ᱢᱮᱱᱟ, ᱪᱷᱟᱹᱴᱭᱟᱹᱨᱚᱜ ᱠᱟᱱᱟ ᱠᱚ, ᱵᱟᱝ ᱪᱟᱞᱟᱜ ᱛᱮᱦᱚᱸ ᱵᱟᱭ ᱜᱟᱱᱚᱜ ᱠᱟᱱᱟ, ᱪᱟᱞᱟᱜ ᱛᱮᱦᱚᱸ ᱜᱟᱱᱚᱜ ᱠᱟᱱᱟ ᱛᱟᱵᱚ, ᱚᱱᱟ ᱛᱮ ᱱᱟᱜ ᱞᱮ ᱪᱟᱞᱟᱜ ᱠᱟᱱᱟ᱾ ᱟᱨ ᱪᱚᱞᱚ ᱪᱟᱞᱟᱣ ᱞᱮᱱ ᱜᱮᱵᱚ, ᱚᱸᱰᱮᱱᱟᱜ ᱢᱚᱦᱚᱞ ᱠᱚ ᱪᱮᱫ ᱞᱮᱠᱟ᱾ ᱴᱮᱸᱰ ᱟᱞᱮ ᱢᱮᱱᱛᱮ ᱵᱟᱞᱮ ᱴᱮᱸᱰ ᱫᱟᱲᱮᱭᱟᱫᱟ, ᱴᱮᱸᱰ ᱴᱮᱸᱰ ᱠᱚᱢᱟ ᱵᱟᱞᱮ ᱠᱚᱨᱟᱣ ᱫᱟᱲᱮᱭᱟᱫᱟ, ᱟᱞᱮ ᱠᱚ ᱢᱮᱛᱟᱫ ᱞᱮ ᱛᱟᱦᱮᱸᱱ᱾ ᱟᱨ ᱡᱟᱹᱯᱩᱫ ᱨᱮ ᱛᱟᱵᱟ ᱢᱟᱫ ᱨᱮᱦᱚᱸ ᱫᱮᱡᱚᱜ ᱯᱟᱲᱟᱜ ᱜᱮᱭᱟ ᱴᱮᱸᱰ ᱠᱟᱹᱢᱤ ᱨᱮᱢᱟ, ᱟᱨ ᱢᱟᱫ ᱠᱚ ᱯᱩᱨᱟᱹ ᱚᱫᱟ ᱟᱠᱟᱱᱟ, ᱯᱚᱥᱨᱟᱜᱼᱟ ᱡᱟᱸᱜᱟ ᱠᱚ, ᱚᱱᱟᱛᱮ ᱵᱟᱠᱚ ᱴᱮᱸᱰ ᱠᱮᱫ ᱜᱮᱭᱟ ᱚᱱᱠᱟ ᱜᱮ᱾ ᱛᱚ ᱪᱚᱞᱚ, ᱩᱱᱠᱩ ᱵᱟᱹᱵᱩ ᱛᱟᱹᱠᱤᱱ ᱦᱚᱸ ᱥᱟᱯᱲᱟᱣ ᱮᱱᱟ ᱠᱤᱱ, ᱟᱨ ᱯᱩᱨᱟᱹ ᱞᱮ ᱡᱟᱛᱨᱟ ᱪᱟᱵᱟ ᱟᱠᱟᱫᱼᱟ ᱨᱩᱢ ᱠᱚᱫᱚ᱾ ᱛᱮᱦᱮᱧ ᱫᱚ ᱱᱟᱦᱟᱜ ᱛᱟᱵᱚ ᱫᱚᱥᱟᱨ ᱫᱤᱱ ᱠᱟᱱᱟ᱾ ᱡᱚᱦᱟᱨ ᱜᱮ, ᱥᱟᱹᱜᱩᱱ ᱥᱮᱛᱟᱜ᱾ ᱟᱨ ᱛᱮᱦᱮᱧ ᱢᱟ ᱱᱟᱦᱟᱜ ᱛᱟᱵᱚ ᱱᱤᱭᱟᱹ ᱫᱷᱟᱣ ᱢᱟ 16 ᱛᱟᱹᱨᱤᱠᱷ ᱱᱟᱦᱟᱜ ᱵᱤᱥᱠᱚᱨᱢᱟ, ᱡᱟᱦᱟᱸ ᱱᱟᱦᱟᱜ ᱵᱚ ᱵᱚᱸᱜᱟᱭᱮᱜᱼᱟ, ᱜᱟᱹᱰᱤ ᱧᱩᱛᱩᱢ ᱛᱮᱵᱚ ᱵᱚᱸᱜᱟ ᱧᱚᱜᱮᱜᱼᱟ᱾ ᱟᱫᱚ ᱡᱟᱹᱯᱩᱫ ᱡᱟᱹᱯᱩᱫ ᱜᱮ ᱛᱟᱵᱚ ᱱᱤᱭᱟᱹ ᱫᱷᱟᱣ ᱫᱚ᱾ ᱟᱨ ᱟᱯᱮ ᱥᱮᱫ ᱛᱟᱵᱚ 16 ᱪᱮ 17 ᱱᱟᱦᱟᱜ ᱯᱮ ᱵᱚᱸᱜᱟᱭᱮᱜᱼᱟ ᱛᱟᱵᱚ, ᱞᱟᱹᱭ ᱛᱟᱵᱚᱱ ᱯᱮ᱾ ᱟᱨ ᱯᱩᱨᱟᱹ ᱡᱟᱹᱯᱩᱫ ᱛᱟᱵᱚ ᱯᱩᱨᱟᱹ ᱚᱡᱚᱨ ᱡᱚᱵᱚᱨ ᱪᱟᱵᱟ ᱠᱮᱜᱼᱟ ᱚᱲᱟᱜ ᱫᱩᱣᱟᱹᱨ ᱠᱷᱟᱹᱞᱤ᱾ ᱯᱩᱨᱟᱹ ᱡᱟᱨᱠᱟᱜ ᱠᱟᱱᱟ ᱛᱟᱞᱮ ᱱᱚᱜᱼᱚᱭ ᱜᱚᱴᱟ, ᱧᱮᱞ ᱫᱟᱲᱮᱭᱟᱜ ᱠᱟᱱᱟ ᱯᱮ ᱵᱷᱤᱛ ᱠᱚ᱾ ᱟᱨ ᱤᱧ ᱫᱚ ᱛᱟᱵᱚ ᱩᱢᱩᱜ ᱤᱧ ᱚᱰᱚᱠ ᱟᱠᱟᱱᱟ, ᱚᱲᱟᱜ ᱨᱮᱭᱟᱜ ᱠᱟᱹᱢᱤ ᱠᱚᱫᱚ ᱡᱚᱛᱚ ᱪᱟᱵᱟᱭᱮᱱᱟ, ᱵᱟᱦᱟ ᱜᱟᱞᱟᱝ ᱠᱟᱹᱢᱤ ᱠᱚᱦᱚᱸ᱾ ᱛᱮᱦᱮᱧ ᱫᱚ ᱵᱚᱥ ᱵᱟᱞᱟ ᱠᱚᱫᱚ ᱵᱟᱠᱚ ᱪᱟᱞᱟᱣ ᱞᱮᱱᱟ, ᱟᱫᱚ ᱚᱰᱟᱨ ᱞᱮᱜᱼᱟ ᱠᱚ, ᱵᱮᱱᱟᱣ ᱟᱞᱮ ᱯᱮ, ᱤᱫᱤᱭᱟᱞᱮ᱾ ᱟᱫᱚ ᱚᱱᱟ ᱠᱚ ᱚᱰᱟᱨ ᱠᱚ ᱮᱢ ᱦᱩᱭᱱᱟ᱾ ᱟᱨ ᱱᱤᱛᱚᱝ ᱫᱚ ᱵᱟᱵᱟ ᱛᱟᱹᱠᱤᱱ ᱟᱨ ᱵᱟᱹᱵᱩ ᱟᱡ ᱵᱟᱵᱟ ᱫᱚ ᱪᱷᱩᱴᱟᱹᱣ ᱠᱟᱱᱟ ᱠᱤᱱ, ᱜᱟᱹᱰᱤ ᱠᱤᱱ ᱟᱹᱨᱩᱵᱮᱜᱼᱟ᱾ ᱡᱟᱹᱯᱩᱫ ᱡᱟᱹᱯᱩᱫ ᱜᱮ ᱥᱮᱨᱢᱟ ᱡᱟᱹᱲᱤ ᱛᱮᱦᱚᱸ ᱟᱹᱨᱩᱵᱚᱜ ᱠᱟᱱᱟ ᱟᱨ ᱯᱟᱭᱤᱯ ᱫᱟᱜ ᱛᱮᱦᱚᱸ ᱠᱤᱱ ᱟᱹᱨᱩᱵᱮᱜᱼᱟ᱾ ᱠᱟᱱᱟ ᱠᱤᱱ ᱥᱚᱠᱛᱚ᱾ ᱠᱮᱢᱨᱟᱢᱮᱱ ᱢᱟ ᱛᱟᱵᱚ ᱫᱟᱜ ᱨᱮᱦᱚᱸ ᱡᱟᱹᱯᱩᱫ ᱨᱮᱦᱚᱸ ᱡᱟᱦᱟᱸ ᱨᱮᱜᱮ᱾ ᱱᱚᱜᱼᱚᱭ ᱵᱟᱨᱭᱟ ᱵᱟᱭᱤᱠ ᱱᱟᱜ, ᱦᱟᱱᱟ ᱯᱟᱥᱴᱟ ᱨᱮᱭᱟᱜ ᱫᱚ ᱵᱟᱵᱟ ᱦᱟᱜ, ᱟᱨ ᱱᱚᱣᱟ ᱯᱟᱥᱴᱟ ᱨᱮ ᱵᱟᱹᱵᱩ ᱟᱡ ᱵᱟᱵᱟ ᱦᱟᱜ᱾ ᱟᱨ ᱦᱟᱱᱮ ᱛᱟᱵᱚ ᱦᱟᱲᱟᱢ ᱴᱨᱟᱠᱴᱚᱨ, ᱟᱨ ᱱᱚᱣᱟ ᱫᱚ ᱢᱤᱫᱴᱟᱝ ᱵᱟᱹᱵᱩ ᱠᱚᱲᱟ ᱦᱟᱜ ᱵᱟᱭᱤᱠ ᱠᱟᱱᱟ᱾ ᱟᱨ ᱱᱚᱜᱼᱚᱭ ᱛᱟᱵᱚ ᱵᱩᱨᱩ ᱠᱚᱪᱟ ᱢᱟᱹᱞᱤ ᱵᱟᱦᱟ, ᱵᱩᱨᱩ ᱠᱚᱪᱟ ᱢᱟᱹᱞᱤ ᱵᱟᱦᱟ, ᱴᱮᱱᱴ ᱦᱟᱣᱩᱥ ᱜᱟᱹᱰᱤ᱾ ᱟᱨ ᱱᱚᱜᱼᱚᱭ ᱢᱤᱫᱴᱟᱝ ᱪᱚᱠ ᱪᱚᱠ ᱜᱮ ᱧᱮᱞ ᱚᱪᱚ ᱜᱚᱫ ᱟᱠᱟᱫᱼᱟᱭ ᱱᱚᱣᱟ ᱫᱚ, ᱥᱟᱯᱷᱟ ᱜᱚᱫ ᱟᱠᱟᱫᱼᱟᱭ ᱱᱚᱣᱟ ᱫᱚ᱾ ᱟᱨ ᱱᱚᱣᱟ ᱦᱚᱸ ᱱᱟᱦᱟᱜ ᱯᱟᱞᱮᱫ ᱥᱟᱯᱷᱟ ᱟᱠᱟᱫᱼᱟᱭ, ᱥᱟᱯᱷᱟ ᱜᱮ ᱧᱮᱞᱚᱜ ᱠᱟᱱᱟ ᱞᱟᱛᱟᱨ ᱠᱷᱚᱱ᱾ ᱱᱤᱛᱚᱜ ᱫᱚ ᱵᱟᱭᱤᱠ ᱥᱟᱯᱷᱟ ᱠᱤᱱ ᱪᱟᱹᱞᱩ ᱟᱠᱟᱫᱼᱟ᱾ ᱴᱨᱟᱠᱴᱚᱨ ᱦᱚᱸ ᱟᱹᱨᱩᱵ ᱠᱮᱫᱼᱟ ᱠᱤᱱ ᱯᱟᱞᱮᱫ ᱠᱞᱤᱱᱤᱠ ᱯᱞᱟᱥ ᱥᱮᱢᱯᱩ ᱛᱮ᱾ ᱵᱤᱥᱠᱚᱨᱢᱟ ᱧᱩᱛᱩᱢ ᱛᱮ ᱛᱟᱵᱚ ᱵᱚᱨᱥᱚ ᱨᱮ ᱢᱤᱫ ᱫᱷᱟᱣ ᱥᱮᱢᱯᱩ ᱥᱟᱵᱚᱱ ᱟᱛᱮᱫ ᱟᱹᱨᱩᱵ ᱧᱚᱜ ᱦᱩᱭᱩᱜ ᱠᱟᱱᱟ᱾ ᱟᱨ ᱯᱩᱨᱟᱹ ᱴᱩᱨᱩ ᱴᱩᱨᱩ ᱨᱟᱵᱟᱝ ᱨᱮᱠᱤᱱ ᱪᱷᱩᱴᱟᱹᱣ ᱟᱠᱟᱱᱟ᱾ ᱱᱚᱜᱼᱚᱭ ᱫᱟᱜ ᱦᱚᱸ ᱧᱩᱨᱮᱜᱼᱟᱭ ᱟᱨ ᱪᱷᱩᱴᱟᱹᱣ ᱟᱠᱟᱱᱟ ᱠᱤᱱ᱾ ᱟᱨ ᱟᱦᱟᱨ ᱛᱟᱵᱚ ᱚᱲᱟᱜ ᱥᱩᱨ ᱨᱮᱭᱟᱜ ᱪᱮᱫ ᱞᱮᱠᱟ ᱞᱟᱞᱮ ᱪᱟᱯᱮᱭᱮᱱᱟ, ᱯᱩᱨᱟᱹ ᱚᱵᱷᱟᱨ ᱯᱷᱩᱞ᱾ ᱟᱨ ᱦᱟᱱᱛᱮ ᱨᱮ ᱪᱮᱫ ᱠᱚ ᱪᱷᱩᱴᱟᱹᱣ ᱠᱟᱱᱟ ᱢᱤᱫ ᱦᱚᱲ, ᱪᱮᱫ ᱠᱚᱭ ᱠᱟᱹᱢᱤ ᱠᱟᱱᱟ ᱧᱮᱞᱮᱭᱟᱵᱚ᱾ ᱟᱨ ᱱᱚᱛᱮ ᱨᱮᱫᱚ ᱥᱟᱯᱷᱟ ᱜᱚᱫ ᱠᱟᱜᱼᱟᱭ ᱵᱟᱵᱟ ᱱᱟᱦᱟᱜ᱾ ᱱᱚᱣᱟ ᱠᱚᱨᱮ ᱱᱟᱦᱟᱜ ᱵᱚ ᱵᱚᱸᱜᱟ ᱧᱚᱜᱟᱜᱼᱟ ᱥᱟᱣᱩᱱᱰ ᱵᱚᱠᱥ ᱠᱚᱨᱮ᱾ ᱟᱫᱚ ᱟᱨ ᱱᱟᱛᱮ ᱨᱮ ᱡᱮᱱᱮᱴᱚᱨ ᱠᱚᱨᱮ᱾ ᱡᱚᱛᱚ ᱴᱷᱩᱨᱩ ᱴᱷᱩᱨᱩ ᱠᱚ ᱪᱷᱩᱴᱟᱹᱣ ᱟᱠᱟᱱᱟ᱾ ᱵᱚᱰᱤ ᱠᱚ ᱫᱮᱠᱷᱟᱣ ᱟᱛᱮᱱ᱾ ᱦᱟᱭ, ᱯᱷᱤᱨᱤ ᱛᱮ᱾ ᱟᱨ ᱫᱟᱜ ᱮ ᱧᱩᱨᱩᱭᱟ ᱥᱚᱠᱛᱚ, ᱞᱚᱦᱚᱫ ᱪᱟᱵᱟ ᱠᱟᱱᱟ᱾ ᱟᱨ ᱱᱚᱣᱟ ᱦᱚᱞᱚᱨ ᱠᱚᱦᱚᱸ ᱱᱟᱜ ᱯᱟᱣᱟᱨ ᱴᱤᱞᱟᱨ ᱠᱚ ᱟᱹᱣᱨᱤ ᱠᱚ ᱟᱹᱨᱩᱵᱟ᱾ ᱟᱨ ᱛᱮᱦᱮᱧ ᱫᱚ ᱚᱲᱟᱜ ᱨᱮᱜᱮ ᱵᱚ ᱩᱢᱩᱜᱼᱟ᱾ ᱟᱦᱟᱨ ᱠᱚᱫᱚ ᱵᱟᱭ ᱪᱟᱞᱟᱣ ᱫᱟᱲᱮᱭᱟᱜᱼᱟ ᱵᱚ᱾ ᱟᱨ ᱥᱟᱰᱮ ᱠᱟᱱᱟ ᱛᱟᱵᱚ, ᱩᱢ ᱞᱮᱱ ᱜᱮᱵᱚ᱾ ᱵᱟᱵᱟ ᱛᱟᱵᱚ ᱪᱮᱫ ᱞᱮᱠᱟ ᱠᱚ ᱫᱩᱲᱩᱵ ᱟᱠᱟᱱᱟ ᱟᱨᱟᱢ ᱥᱮ, ᱡᱷᱤᱯᱤ ᱡᱷᱤᱯᱤ ᱫᱟᱜ ᱨᱮ ᱯᱩᱨᱟᱹ ᱩᱢᱩᱜ ᱠᱟᱱᱟ ᱠᱚ᱾ ᱟᱨ ᱩᱢ ᱦᱩᱭᱱᱟᱹᱧ ᱛᱟᱵᱚ᱾ ᱟᱨ ᱫᱩᱠ ᱨᱮᱭᱟᱜ ᱠᱟᱛᱷᱟ ᱫᱚ ᱛᱟᱵᱚ, ᱥᱤᱢ ᱢᱟᱠᱚ ᱨᱳᱜᱟ ᱪᱟᱵᱟᱭᱮᱱᱟ, ᱨᱳᱜᱟ ᱪᱟᱵᱟᱭᱮᱱᱟ ᱠᱚ, ᱢᱚᱬᱮ ᱜᱚᱴᱟᱝ ᱜᱟᱱ ᱠᱚ ᱥᱟᱨᱮᱡ ᱟᱠᱟᱱᱟ᱾ ᱩᱱᱠᱩ ᱦᱚᱸ ᱯᱩᱨᱟᱹ ᱠᱚ ᱰᱚᱵᱚᱜᱮᱜᱼᱟ, ᱯᱩᱨᱟᱹ ᱡᱚᱦᱟᱨ ᱜᱚᱰ ᱡᱚᱦᱟᱨ ᱠᱚ ᱪᱷᱩᱴᱟᱹᱣ ᱟᱠᱟᱱᱟ᱾ ᱟᱨ ᱥᱤᱢ ᱨᱮᱭᱟᱜ ᱵᱮᱢᱟᱨ ᱯᱟᱞᱮᱫ ᱛᱟᱵᱚ ᱢᱮᱨᱚᱢ ᱦᱚᱯᱚᱱ ᱴᱷᱮᱱ ᱩᱪᱟᱹᱲ ᱮᱱᱟ᱾ ᱢᱮᱨᱚᱢ ᱦᱚᱯᱚᱱ ᱢᱤᱫ ᱫᱤᱱ ᱦᱤᱞᱳᱜ ᱢᱤᱫᱴᱟᱝ ᱜᱚᱡ ᱞᱮᱱᱟᱭ, ᱟᱨ ᱛᱮᱦᱮᱧ ᱵᱟᱨᱭᱟ ᱠᱤᱱ ᱜᱚᱡ ᱟᱠᱟᱱᱟ᱾ ᱢᱟᱱᱮ ᱪᱮᱫ ᱵᱮᱢᱟᱨ ᱠᱟᱱᱟ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱪᱮᱫ ᱦᱚᱸ ᱵᱟᱝ, ᱴᱟᱴᱠᱟ ᱜᱮᱠᱚ ᱜᱩᱡᱩᱜ ᱠᱟᱱᱟ, ᱵᱮᱥ ᱢᱮᱨᱚᱢ ᱜᱮ᱾ ᱩᱱᱠᱩ ᱫᱚ ᱯᱩᱨᱟᱹ ᱪᱷᱩᱴᱟᱹᱣ ᱟᱠᱟᱱᱟ ᱠᱚ ᱫᱩᱫᱩᱲᱩᱢ᱾ ᱱᱮᱜᱼᱮ ᱱᱤᱠᱩ ᱜᱮᱠᱚ ᱥᱟᱨᱮᱡ ᱟᱠᱟᱱᱟ, ᱱᱩᱠᱩ ᱯᱮᱭᱟ ᱜᱟᱱ᱾ ᱟᱨ ᱡᱟᱹᱯᱩᱫ ᱛᱮ ᱛᱟᱵᱚ ᱚᱵᱚᱥᱛᱟ ᱧᱮᱞᱮᱫ ᱯᱮ ᱛᱚ, ᱯᱩᱨᱟᱹ ᱟᱱᱟᱠ ᱯᱮᱨᱮᱡ ᱩᱛᱟᱹᱨ ᱟᱠᱟᱱᱟ ᱟᱱᱟ ᱠᱚ᱾ ᱟᱱᱟ ᱫᱚ ᱯᱟᱛᱲᱟ ᱠᱤᱱ ᱯᱟᱹᱴᱤᱭᱮᱫ ᱛᱟᱦᱮᱱ ᱦᱚᱞᱟ ᱢᱟᱫᱷᱮᱨ ᱟᱭᱳ ᱛᱟᱹᱠᱤᱱ᱾ ᱯᱟᱛᱲᱟ ᱠᱟᱱᱟ ᱱᱚᱣᱟ ᱫᱚ᱾ ᱱᱩᱭ ᱱᱚᱛᱮ ᱨᱮ ᱪᱷᱩᱴᱟᱹᱣ ᱟᱠᱟᱱᱟᱭ, ᱠᱚᱵᱚᱜ ᱠᱚᱵᱚᱜ ᱩᱞᱴᱟᱹᱣ ᱟᱹᱪᱩᱨ ᱵᱟᱲᱟᱭᱮᱫᱼᱟ᱾ ᱟᱨ ᱡᱮᱨᱟᱜᱚᱜ ᱠᱟᱱᱟ ᱠᱚ, ᱢᱮᱫ ᱠᱚᱠᱚ ᱡᱮᱨᱟᱜᱚᱜ ᱠᱟᱱᱟ᱾ ᱟᱨ ᱛᱟᱵᱚ ᱨᱟᱱ ᱵᱟᱲᱟᱭᱮᱫ ᱠᱚᱣᱟᱞᱮ, ᱵᱟᱭ ᱠᱟᱹᱢᱤ ᱠᱟᱱᱟ, ᱱᱚᱣᱟ ᱵᱷᱟᱭᱨᱟᱥ ᱞᱮᱠᱟᱱᱟᱜ ᱠᱟᱱᱟ᱾ ᱛᱟᱨᱟ ᱱᱚᱰᱮ ᱵᱟᱨᱭᱟ ᱠᱤᱱ ᱜᱚᱞᱴᱷᱟᱣ ᱟᱠᱟᱱᱟ᱾ ᱜᱚᱡ᱾ ᱥᱤᱢᱟᱜ ᱜᱮ ᱩᱪᱟᱹᱲᱟᱫ ᱠᱚᱣᱟ᱾ ᱜᱚᱡ ᱮᱱᱟ ᱠᱚ᱾ ᱵᱮᱥ ᱵᱮᱥ ᱛᱟᱵᱚ, ᱵᱮᱥ ᱵᱮᱥ ᱤᱭᱟᱹ ᱵᱚᱫᱟ ᱦᱚᱯᱚᱱ ᱠᱟᱱᱟ ᱠᱤᱱ᱾ ᱱᱚᱝᱠᱟ ᱛᱟᱵᱚ ᱯᱩᱨᱟᱹ ᱜᱚᱡ ᱪᱟᱹᱞᱩ ᱟᱠᱟᱱᱟ, ᱜᱩᱡᱩᱜ ᱠᱟᱱᱟ ᱠᱚ, ᱥᱤᱢ ᱠᱚ ᱜᱩᱡᱩᱜ ᱠᱟᱱᱟ, ᱢᱮᱨᱚᱢ ᱠᱚ ᱜᱩᱡᱩᱜ ᱠᱟᱱᱟ᱾ ᱢᱩᱥᱠᱤᱞ ᱜᱮᱢ ᱵᱩᱡᱷᱟᱹᱣᱟ᱾ ᱟᱨ ᱱᱤᱛᱚᱝ ᱫᱚ ᱪᱮᱫ ᱠᱚ ᱪᱤᱠᱟᱹ ᱦᱩᱭᱩᱜ ᱠᱟᱱᱟ ᱦᱟᱸᱜ? ᱱᱚᱰᱮ ᱫᱚ ᱯᱩᱨᱟᱹ ᱞᱮ ᱛᱤᱨᱯᱚᱞ ᱟᱠᱟᱜᱼᱟ, ᱵᱟᱠᱷᱟᱱ ᱛᱟᱵᱚ ᱫᱟᱜ ᱧᱩᱨᱩᱜ ᱠᱟᱱᱟ ᱪᱩᱞᱦᱟᱹ ᱨᱮ, ᱪᱩᱞᱦᱟᱹ ᱠᱚ ᱞᱚᱦᱚᱫ ᱪᱟᱵᱟᱜ ᱠᱟᱱᱟ, ᱚᱱᱟᱛᱮ ᱛᱤᱨᱯᱚᱞ ᱵᱟᱲᱟ ᱦᱩᱭ ᱟᱠᱟᱱᱟ᱾ ᱯᱩᱨᱟᱹ ᱫᱟᱜ ᱛᱮ ᱚᱲᱟᱜ ᱫᱩᱣᱟᱹᱨ ᱯᱩᱨᱟᱹ ᱪᱷᱤᱛᱤ ᱵᱤᱛᱤ ᱠᱮᱪᱮᱨ ᱯᱮᱪᱮᱨ ᱪᱟᱵᱟ ᱠᱮᱜᱼᱟ ᱠᱷᱟᱹᱞᱤ ᱜᱚᱴᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱟᱵᱚ ᱛᱮᱦᱮᱧᱟᱜ ᱵᱷᱤᱰᱤᱭᱳ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱚᱱᱠᱟ ᱜᱮ ᱧᱟᱯᱟᱢ ᱟᱵᱚ ᱱᱟᱣᱟ ᱱᱟᱣᱟ ᱵᱞᱚᱜ ᱨᱮ᱾ ᱟᱨ ᱚᱠᱟ ᱠᱚ ᱥᱮᱫ ᱛᱟᱵᱚ ᱢᱮᱨᱚᱢ ᱠᱚ ᱥᱤᱢ ᱠᱚᱠᱚ ᱨᱳᱜᱟᱜ ᱠᱟᱱᱟ, ᱪᱮᱫ ᱨᱟᱱ ᱠᱚᱯᱮ ᱮᱢᱟ ᱠᱚ ᱠᱟᱱᱟ, ᱚᱱᱟ ᱠᱚᱢᱮᱱᱴ ᱠᱟᱛᱮ ᱱᱟᱦᱟᱜ ᱞᱟᱹᱭ ᱛᱟᱵᱚᱱ ᱯᱮ᱾